ᱡᱮᱢᱚᱱ ᱱᱚᱛᱮ ᱨᱮ ᱛᱟᱵᱚ ᱵᱟᱲᱜᱮ ᱠᱩᱸᱫᱽᱨᱤ ᱠᱚ ᱱᱟᱥᱮ ᱱᱟᱥᱮ ᱵᱚ ᱨᱚᱦᱚᱭ ᱧᱚᱜ ᱟᱠᱟᱜᱼᱟ᱾ ᱟᱨ ᱱᱚᱣᱟ ᱫᱚ ᱢᱟᱹᱨᱤᱪ ᱫᱟᱨᱮ ᱠᱟᱱᱟ᱾ ᱱᱚᱜᱼᱚᱭ ᱢᱟᱹᱨᱤᱪ ᱠᱚ ᱡᱚ ᱟᱠᱟᱱᱟ ᱟᱹᱰᱤ ᱠᱚ᱾ ᱮᱱᱮ ᱮᱱᱛᱮ ᱨᱮᱦᱚᱸ ᱢᱟᱹᱨᱤᱪ ᱫᱟᱨᱮ ᱠᱟᱱᱟ, ᱱᱚᱣᱟ ᱦᱚᱸ ᱢᱟᱹᱨᱤᱪ ᱫᱟᱨᱮ ᱱᱚᱜᱼᱚᱭ᱾ ᱟᱨ ᱠᱩᱸᱫᱽᱨᱤ ᱫᱚ, ᱠᱩᱸᱫᱽᱨᱤ ᱱᱟᱹᱲᱤ ᱱᱚᱜᱼᱚᱭ ᱡᱟᱹᱞᱤ ᱨᱮᱵᱚ ᱞᱟᱴᱷᱟ ᱟᱠᱟᱜᱼᱟ᱾ ᱱᱚᱛᱮ ᱨᱮ ᱠᱩᱸᱫᱽᱨᱤ ᱱᱟᱥᱮ ᱱᱟᱥᱮ ᱱᱟᱹᱲᱤ ᱟᱠᱟᱱᱟ, ᱵᱟᱭ ᱫᱷᱚᱨᱟᱜ ᱠᱟᱱᱟ᱾ ᱱᱚᱜᱼᱚ ᱱᱚᱛᱮ ᱠᱷᱚᱱ ᱵᱚᱱ ᱧᱮᱞᱟ ᱠᱩᱸᱫᱽᱨᱤ ᱱᱟᱹᱲᱤ᱾ ᱱᱚᱛᱮ ᱫᱚ ᱵᱟᱦᱟ ᱠᱚ ᱠᱟᱱᱟ᱾ ᱥᱤᱢ ᱠᱚ ᱚᱱᱛᱮ ᱨᱮᱠᱚ ᱠᱟᱨᱚ ᱠᱟᱨᱚᱜ ᱠᱟᱱᱟ᱾ ᱱᱚᱜᱼᱚᱭ ᱧᱩᱨ ᱟᱠᱟᱫᱼᱟ ᱪᱮᱛᱟᱱ ᱨᱮ, ᱡᱟᱰᱟ ᱫᱟᱨᱮ ᱢᱮᱱᱟᱜᱼᱟ, ᱡᱟᱰᱟ ᱥᱟᱠᱟᱢ ᱠᱚ ᱧᱩᱨ ᱟᱠᱟᱫᱼᱟ ᱱᱚᱣᱟ ᱱᱟᱹᱲᱤ ᱪᱮᱛᱟᱱ ᱨᱮ᱾ ᱱᱚᱜᱼᱚᱭ ᱛᱚᱨᱟ ᱠᱩᱸᱫᱽᱨᱤ ᱡᱚ, ᱱᱚᱜᱼᱚᱭ ᱛᱚ ᱦᱩᱰᱤᱧ ᱦᱩᱰᱤᱧᱟᱜ ᱡᱚ, ᱛᱤᱭᱳᱜ ᱞᱮᱜᱮ ᱵᱚ᱾ ᱟᱨ ᱠᱚᱢ ᱫᱷᱟᱨᱟ ᱜᱮ ᱡᱚ ᱟᱠᱟᱱᱟ᱾ ᱱᱚᱜᱼᱚᱭ ᱠᱩᱸᱫᱽᱨᱤ ᱡᱚ, ᱱᱚᱜᱼᱚᱭ ᱠᱚ, ᱱᱚᱜᱼᱚᱭ ᱢᱤᱫ ᱵᱟᱨ ᱫᱷᱟᱨᱟ ᱜᱮ᱾ ᱟᱫᱚ ᱢᱤᱫ ᱩᱛᱩ ᱜᱟᱱ ᱫᱚ ᱱᱟᱦᱟᱜ ᱦᱩᱭᱩᱜᱼᱟ ᱯᱟᱞᱮᱱᱚᱜ᱾ ᱱᱚᱜᱼᱚᱭ ᱢᱤᱫᱴᱤᱡ ᱠᱩᱸᱫᱽᱨᱤ, ᱱᱚᱜᱼᱚᱭ ᱢᱤᱫᱴᱤᱡ ᱠᱩᱸᱫᱽᱨᱤ, ᱱᱚᱜᱼᱚᱭ ᱠᱚᱣᱟᱱ ᱜᱚᱫ ᱞᱮᱜᱮ ᱵᱚ᱾ ᱱᱚᱜᱼᱚ ᱱᱚᱛᱮ ᱨᱮ ᱢᱮᱱᱟᱜ ᱧᱚᱜᱼᱟ, ᱱᱚᱜᱼᱚᱭ ᱛᱟᱨᱟ ᱠᱩᱸᱫᱽᱨᱤ ᱠᱚ ᱟᱨᱦᱚᱸ᱾ ᱢᱤᱫ ᱩᱛᱩ ᱫᱚ ᱦᱩᱭ ᱩᱛᱟᱹᱨᱚᱜᱼᱟ ᱱᱟᱦᱟᱜ, ᱵᱩᱡᱷᱟᱹᱜ ᱠᱟᱱᱟ᱾ ᱡᱚᱵᱽᱨᱟ ᱠᱚ ᱧᱩᱨ ᱟᱠᱟᱫ ᱟᱨ ᱱᱚᱣᱟ ᱡᱟᱹᱞᱤ ᱨᱮ ᱯᱮᱨᱮᱡ ᱟᱠᱟᱱᱟ᱾ ᱱᱚᱜᱼᱚᱭ ᱢᱤᱫᱴᱤᱡ ᱦᱩᱰᱤᱧ ᱦᱩᱰᱤᱧ ᱫᱷᱟᱨᱟ ᱦᱟᱸᱜ ᱜᱚᱫ ᱵᱟᱲᱟ ᱜᱚᱫ ᱞᱮᱜᱮ ᱵᱚ᱾ ᱱᱚᱜᱼᱚ ᱱᱚᱛᱮ ᱨᱮ ᱱᱚᱜᱼᱚᱭ ᱢᱤᱫᱴᱤᱡ ᱜᱤᱞᱳᱭ ᱫᱟᱨᱮ, ᱟᱫᱚ ᱨᱮ ᱢᱟᱹᱨᱤᱪ ᱫᱟᱨᱮ ᱦᱚᱸ ᱢᱮᱱᱟᱜ ᱧᱚᱜᱼᱟ ᱱᱚᱣᱟ ᱫᱤ᱾ ᱟᱨ ᱱᱚᱜᱼᱚᱭ ᱠᱷᱚᱱ ᱢᱟᱹᱨᱤᱪ ᱩᱰᱤ ᱠᱚᱦᱚᱸ ᱡᱚ ᱟᱠᱟᱱᱟ, ᱟᱨᱟᱜ ᱜᱮ ᱛᱟᱵᱚ, ᱟᱨᱟᱜ ᱜᱮ ᱡᱚ ᱟᱠᱟᱱᱟ ᱱᱚᱜᱼᱚᱭ ᱢᱟᱹᱨᱤᱪ ᱫᱟᱨᱮ ᱠᱚ᱾ ᱟᱫᱚ ᱠᱩᱸᱫᱽᱨᱤ ᱜᱚᱫ ᱵᱚ ᱦᱮᱡ ᱟᱠᱟᱱᱟ, ᱠᱩᱸᱫᱽᱨᱤ ᱵᱚ ᱩᱛᱩᱭᱟ᱾ ᱱᱚᱜᱼᱚᱭ ᱠᱚᱣᱟᱱ ᱠᱩᱸᱫᱽᱨᱤ ᱜᱚᱫ ᱵᱟᱲᱟ ᱜᱚᱫᱟ ᱵᱚ᱾